ᱥᱟᱱᱛᱟᱲᱤ ᱨᱚᱱᱚᱲ ᱨᱮᱱᱟᱜ ᱢᱤᱫᱴᱟᱝ ᱦᱩᱰᱤᱧ ᱢᱟᱪᱷᱟ ᱟᱹᱭᱟᱹᱛᱤᱧ ᱞᱟᱹᱭ ᱟᱵᱚᱱᱟ, ᱡᱟᱦᱟᱸ ᱟᱹᱭᱟᱹᱛ ᱨᱮᱫᱚ ᱟᱵᱚ ᱢᱤᱫᱴᱟᱝ ᱟᱹᱲᱟᱹ ᱵᱚᱱ ᱵᱮᱵᱷᱟᱨᱟ᱾ ᱚᱱᱟ ᱟᱹᱲᱟᱹ ᱟᱵᱚ ᱚᱸᱰᱮ ᱚᱠᱟ ᱞᱮᱠᱟ ᱵᱚᱱ ᱟᱲᱟᱝ ᱚᱪᱚᱭᱟ, ᱚᱱᱟ ᱵᱚᱱ ᱧᱮᱞᱟ᱾ ᱱᱤᱭᱟᱹ ᱞᱟᱦᱟᱨᱮ ᱚᱱᱟ ᱟᱹᱭᱟᱹᱛ ᱫᱚ ᱱᱟᱦᱟᱜ ᱢᱮᱱ ᱞᱮᱠᱷᱟᱱ ᱢᱤᱫᱴᱟᱝ ᱦᱩᱰᱤᱧ ᱢᱟᱪᱷᱟ ᱵᱷᱤᱰᱤᱭᱳ ᱨᱮ ᱤᱭᱩᱴᱤᱭᱩᱵᱽ ᱨᱤᱧ ᱟᱯᱞᱳᱰ ᱞᱮᱫ ᱜᱮ ᱛᱟᱦᱮᱱ, ᱡᱟᱦᱟᱸ ᱨᱮᱫᱚ ᱟᱵᱚ ᱵᱚᱱ ᱧᱮᱞ ᱟᱠᱟᱫᱼᱟ ᱢᱤᱫ ᱵᱟᱨ ᱦᱚᱲ᱾ ᱟᱫᱚ ᱚᱱᱟᱜᱮ ᱛᱮᱦᱮᱧ ᱱᱚᱰᱮ ᱟᱲᱟᱝ ᱛᱤᱧ ᱞᱟᱹᱭ ᱟᱵᱚᱱᱟ, ᱪᱮᱫᱟᱜ ᱥᱮ ᱚᱱᱠᱟᱱᱟᱜ ᱨᱚᱲ ᱠᱚᱫᱚ ᱟᱵᱚ ᱚᱞ ᱥᱩᱢᱩᱝ ᱛᱮᱫᱚ ᱩᱱᱟᱹᱜ ᱵᱟᱵᱚᱱ ᱵᱩᱡᱷᱟᱹᱣ ᱜᱚᱫᱚᱜᱼᱟ᱾ ᱚᱱᱟ ᱠᱚᱫᱚ ᱟᱵᱚ ᱟᱲᱟᱝ ᱛᱮ ᱡᱩᱫᱤ ᱵᱚᱱ ᱥᱚᱫᱚᱨᱟ, ᱮᱱᱠᱷᱟᱱ ᱫᱚ ᱚᱱᱟ ᱟᱨ ᱠᱟᱹᱴᱤᱡ ᱯᱩᱥᱴᱟᱹᱜᱼᱟ ᱥᱮ ᱯᱟᱨᱦᱟᱲᱚᱜᱼᱟ᱾ ᱡᱟᱦᱟᱸ ᱞᱮᱠᱟ ᱚᱱᱟ ᱵᱷᱤᱰᱤᱭᱳ ᱨᱤᱧ ᱮᱢ ᱞᱮᱫ ᱛᱟᱦᱮᱱᱚᱜ ᱡᱮ ᱫᱟᱨᱮ ᱰᱮᱥ ᱢᱮ, ᱟᱨ ᱞᱟᱛᱟᱨ ᱨᱮ ᱵᱟᱨᱭᱟ ᱚᱯᱥᱚᱱ ᱛᱟᱦᱮᱸ ᱠᱟᱱᱟ, ᱢᱤᱫᱴᱟᱝ ᱛᱟᱦᱮᱸ ᱠᱟᱱᱟ ᱢᱟᱜ ᱟᱨ ᱢᱤᱫᱴᱟᱝ ᱛᱟᱦᱮᱸ ᱠᱟᱱᱟ ᱢᱟᱜᱽ᱾ ᱟᱫᱚ ᱚᱸᱰᱮ ᱰᱮᱥ ᱨᱮ ᱚᱠᱟ ᱟᱹᱲᱟᱹ ᱫᱚ ᱞᱟᱜᱟᱛᱚᱜᱼᱟ? ᱟᱵᱚ ᱚᱱᱟ ᱞᱟᱦᱟ ᱨᱮᱵᱚᱱ ᱧᱮᱞᱟ ᱡᱮ ᱚᱱᱟ ᱟᱹᱭᱟᱹᱛ ᱟᱵᱚ ᱚᱠᱟ ᱞᱮᱠᱟ ᱵᱚ ᱨᱚᱲ ᱠᱟᱱᱟ᱾ ᱫᱟᱨᱮ ᱢᱟᱜ ᱢᱮ ᱵᱚ ᱨᱚᱲ ᱠᱟᱱᱟ ᱥᱮ ᱫᱟᱨᱮ ᱢᱟᱜᱽ ᱢᱮ ᱵᱚ ᱨᱚᱲ ᱠᱟᱱᱟ? ᱚᱠᱟ ᱞᱮᱠᱟ ᱚᱱᱟ ᱟᱹᱲᱟᱹ ᱵᱚᱱ ᱟᱲᱟᱝ ᱚᱪᱚᱭᱮᱫᱼᱟ, ᱚᱱᱟ ᱞᱮᱠᱟᱛᱮ ᱚᱱᱟ ᱟᱹᱲᱟᱹ ᱟᱵᱚ ᱚᱸᱰᱮ ᱵᱚᱱ ᱯᱮᱨᱮᱡᱟ᱾ ᱚᱱᱟ ᱢᱤᱫᱴᱟᱝ ᱠᱟᱛᱷᱟ ᱠᱟᱱᱟ᱾ ᱟᱨ ᱢᱤᱫᱴᱟᱝ ᱠᱟᱛᱷᱟ ᱫᱚ ᱦᱩᱭᱩᱜ ᱠᱟᱱᱟ, ᱟᱵᱚ ᱡᱟᱦᱟᱸᱭ ᱠᱚ ᱚᱞᱪᱤᱠᱤ ᱨᱮᱱᱟᱜ ᱛᱟᱹᱯᱩᱜ ᱠᱮᱪᱮᱫ ᱟᱲᱟᱝ ᱚᱞ ᱠᱚ, ᱡᱟᱦᱟᱸ ᱫᱚ ᱱᱟᱦᱟᱜ ᱚ, ᱟᱡ, ᱩᱫ, ᱚᱵ, ᱱᱚᱣᱟ ᱯᱩᱱᱭᱟᱹ ᱠᱚ ᱡᱩᱫᱤ ᱟᱵᱚ ᱯᱟᱨᱦᱟᱲ ᱜᱮᱵᱚᱱ ᱪᱮᱫ ᱟᱠᱟᱱᱟ ᱮᱛᱚᱦᱚᱵ ᱨᱮ, ᱚᱜ, ᱟᱡ, ᱩᱫ, ᱚᱵ, ᱡᱩᱫᱤ ᱱᱚᱝᱠᱟ ᱵᱚᱱ ᱪᱮᱫ ᱟᱠᱟᱱᱟ, ᱮᱱᱠᱷᱟᱱ ᱩᱱᱤ ᱩᱱᱤ ᱦᱚᱲ ᱫᱚ ᱱᱚᱰᱮ ᱯᱷᱤᱞᱟᱯ ᱨᱮ ᱠᱚᱱᱯᱷᱤᱭᱩᱡᱚᱜᱼᱟᱭ᱾ ᱪᱮᱫᱟᱜ ᱥᱮ ᱩᱱᱤ ᱡᱟᱦᱟᱸᱭ ᱦᱚᱲ ᱚᱜ ᱫᱚ ᱚᱜ ᱢᱮᱱᱛᱮᱭ ᱪᱮᱫ ᱟᱠᱟᱱᱟ, ᱩᱱᱤ ᱫᱚ ᱢᱟᱜ ᱡᱟᱦᱟᱸ ᱨᱮ ᱚᱞ ᱟᱠᱟᱱᱟ, ᱚᱱᱟᱜᱮ ᱩᱱᱤ ᱫᱚ ᱢᱟᱜᱽ ᱢᱮᱱᱛᱮᱭ ᱯᱟᱲᱦᱟᱣᱟ᱾ ᱟᱫᱚ ᱱᱚᱜᱼᱚ ᱱᱚᱣᱟ ᱜᱮ ᱱᱟᱦᱟᱜ ᱱᱚᱝᱠᱟᱱᱟᱜ ᱠᱚᱱᱯᱷᱤᱭᱩᱡᱽ ᱟᱵᱚᱣᱟᱜ ᱠᱞᱤᱭᱟᱨᱚᱜ ᱞᱟᱹᱜᱤᱫ ᱛᱮᱜᱮ ᱛᱮᱦᱮᱧ ᱱᱚᱰᱮ ᱱᱚᱣᱟ ᱡᱤᱱᱤᱥᱤᱧ ᱞᱟᱹᱭ ᱟᱵᱚ ᱠᱟᱱᱟ, ᱡᱟᱦᱟᱸ ᱫᱚ ᱚᱱᱟ ᱫᱚ ᱟᱲᱟᱝ ᱛᱮ ᱮᱱᱟᱜ ᱜᱮ ᱯᱩᱥᱴᱟᱹᱜᱼᱟ, ᱟᱲᱟᱝ ᱛᱮ ᱮᱱᱟᱜ ᱜᱮ ᱚᱱᱟ ᱫᱚ ᱴᱷᱟᱹᱣᱠᱟᱹ ᱥᱟᱺᱦᱤᱡ ᱵᱚᱱ ᱵᱟᱰᱟᱭ ᱧᱟᱢ ᱫᱟᱲᱮᱭᱟᱜᱼᱟ᱾ ᱛᱤᱱ ᱡᱚᱦᱚᱜ ᱟᱵᱚ ᱱᱚᱣᱟ ᱟᱹᱭᱟᱹᱛ ᱫᱟᱨᱮ ᱢᱟᱜᱽ ᱢᱮ ᱢᱮᱱᱛᱮ ᱵᱚᱱ ᱢᱮᱱᱮᱜᱼᱟ, ᱚᱸᱰᱮ ᱫᱚ ᱢᱟᱜ ᱟᱹᱲᱟᱹ ᱨᱮᱫᱚ ᱚᱦᱚᱫ ᱞᱟᱜᱟᱛᱚᱜᱼᱟ, ᱛᱚᱵᱮᱭᱮᱱᱟ ᱜᱮ ᱚᱱᱟ ᱫᱚ ᱯᱩᱥᱴᱟᱹᱜᱼᱟ, ᱢᱟᱜᱽ ᱢᱮᱱᱛᱮ ᱦᱩᱭᱩᱜᱼᱟ᱾ ᱟᱨ ᱡᱟᱦᱟᱸᱭ ᱡᱩᱫᱤ ᱢᱮᱱᱟ ᱡᱮ ᱢᱟᱜ ᱚᱜ ᱨᱮ ᱚᱦᱚᱫ ᱵᱟᱝ ᱞᱟᱜᱟᱣ ᱠᱟᱛᱮ ᱜᱮ ᱚᱱᱟ ᱫᱚ ᱢᱟᱜᱽ ᱢᱮᱱᱛᱮ ᱯᱩᱥᱴᱟᱹᱜ ᱠᱟᱱᱟ, ᱚᱱᱟ ᱫᱚ ᱦᱩᱲᱟᱹᱜᱚᱜ ᱜᱮᱭᱟ᱾ ᱚᱱᱟ ᱫᱚ ᱚᱱᱠᱟᱱ ᱦᱚᱲᱮ ᱟᱫᱚᱜᱼᱟ ᱡᱟᱦᱟᱸᱭ ᱫᱚ ᱚᱜ ᱫᱚ ᱚᱜᱽ ᱢᱮᱱᱛᱮ ᱪᱮᱫ ᱟᱠᱟᱱᱟ, ᱩᱱᱤ ᱫᱚ ᱢᱟᱜ ᱮ ᱚᱞ ᱠᱮᱫ ᱠᱷᱟᱱ ᱜᱮ ᱚᱱᱟ ᱫᱚ ᱢᱟᱜᱽ ᱢᱮᱱᱛᱮ ᱯᱟᱲᱦᱟᱣᱟ᱾ ᱟᱫᱚ ᱱᱚᱜᱼᱚ ᱱᱚᱣᱟ ᱜᱮ ᱱᱟᱦᱟᱜ ᱱᱚᱰᱮ ᱟᱵᱚ ᱴᱷᱤᱠᱟᱹᱭ ᱛᱟᱵᱚᱱ ᱯᱮ ᱡᱮ ᱡᱟᱦᱟᱸ ᱡᱩᱫᱤ ᱢᱟᱜ ᱵᱚᱱ ᱢᱮᱱᱮᱜᱼᱟ, ᱚᱱᱟ ᱫᱚ ᱛᱟᱹᱯᱩᱜ ᱜᱮ ᱟᱲᱟᱝᱚᱜ ᱠᱟᱱᱟ᱾ ᱟᱨ ᱟᱹᱭᱟᱹᱛ ᱨᱮ ᱡᱩᱫᱤ ᱟᱵᱚ ᱚᱱᱟ ᱢᱟᱜ ᱟᱹᱲᱟᱹ ᱢᱟᱜᱽ ᱢᱮᱱᱛᱮ ᱵᱚᱱ ᱟᱲᱟᱝ ᱚᱪᱚᱭᱟ ᱥᱮ ᱯᱟᱨᱦᱟᱲ ᱜᱮᱵᱚᱱ ᱟᱲᱟᱝ ᱚᱪᱚᱭᱟ, ᱚᱱᱟ ᱫᱚ ᱩᱱ ᱡᱚᱦᱚᱜ ᱫᱚ ᱚᱞ ᱡᱚᱦᱚᱜ ᱫᱚ ᱢᱟᱜ ᱨᱮ ᱚᱦᱚᱫ ᱞᱟᱜᱟᱛᱚᱜᱼᱟ᱾ ᱟᱨ ᱡᱩᱫᱤ ᱚᱦᱚᱫ ᱵᱟᱵᱚᱱ ᱞᱟᱜᱟᱣᱟ, ᱮᱱᱠᱷᱟᱱ ᱚᱱᱟ ᱫᱚ ᱢᱟᱜ ᱢᱮᱱᱛᱮ ᱜᱮ ᱟᱲᱟᱝᱚᱜ ᱠᱟᱱᱟ᱾ ᱟᱨ ᱢᱟᱜᱽ ᱡᱩᱫᱤ ᱟᱲᱟᱝ ᱥᱟᱱᱟ ᱵᱚᱱᱟ, ᱩᱱ ᱡᱚᱦᱚᱜ ᱫᱚ ᱚᱱᱟ ᱚᱜ ᱨᱮ ᱚᱦᱚᱫ ᱞᱟᱜᱟᱣ ᱦᱩᱭ ᱟᱵᱚᱱᱟ᱾ ᱟᱫᱚ ᱱᱚᱣᱟ ᱠᱚᱜᱮ ᱦᱟᱸᱜ ᱛᱤᱱᱟᱹᱜ ᱜᱟᱱ ᱦᱚᱲ ᱵᱚᱱ ᱠᱚᱱᱯᱷᱤᱭᱩᱡᱚᱜ ᱠᱟᱱᱟ, ᱚᱱᱟ ᱠᱷᱟᱹᱛᱤᱨ ᱛᱮ ᱱᱚᱣᱟ ᱦᱩᱰᱤᱧ ᱢᱟᱪᱷᱟ ᱵᱷᱤᱰᱤᱭᱳ ᱱᱚᱰᱮᱧ ᱞᱟᱹᱭ ᱥᱚᱫᱚᱨ ᱟᱵᱚ ᱠᱟᱱᱟ᱾ ᱱᱚᱝᱠᱟᱱᱟᱜ ᱟᱹᱲᱟᱹ ᱠᱚᱫᱚ ᱢᱮᱱ ᱞᱮᱠᱷᱟᱱ ᱱᱚᱣᱟ ᱢᱟᱜ ᱟᱹᱲᱟᱹ ᱫᱚ ᱛᱤᱱ ᱡᱚᱦᱚᱜ ᱟᱹᱲᱟᱹ ᱥᱩᱢᱩᱝ ᱵᱚᱱ ᱚᱞᱟ, ᱩᱱ ᱡᱚᱦᱚᱜ ᱫᱚ ᱚᱱᱟ ᱫᱚ ᱛᱟᱹᱯᱩᱜ ᱜᱮ ᱟᱲᱟᱝᱚᱜᱼᱟ, ᱢᱟᱜ ᱜᱮ᱾ ᱟᱫᱚ ᱚᱱᱟ ᱟᱹᱲᱟᱹ ᱟᱵᱚ ᱟᱹᱭᱟᱹᱛ ᱨᱮ ᱛᱤᱱ ᱡᱚᱦᱚᱜ ᱵᱚᱱ ᱵᱮᱵᱷᱟᱨᱮᱜᱼᱟ, ᱢᱤᱢᱤᱫ ᱴᱷᱮᱱ ᱫᱚ ᱚᱱᱟ ᱟᱵᱚ ᱛᱟᱹᱯᱩᱜ ᱜᱮᱵᱚ ᱟᱲᱟᱝ ᱚᱪᱚᱭᱟ ᱟᱨ ᱢᱤᱢᱤᱫ ᱴᱷᱮᱱ ᱫᱚ ᱚᱱᱟ ᱟᱵᱚ ᱯᱟᱨᱦᱟᱲ ᱜᱮᱵᱚᱱ ᱟᱲᱟᱝ ᱚᱪᱚᱭᱟ᱾ ᱟᱫᱚ ᱚᱠᱟ ᱵᱮᱲᱟ ᱨᱮ ᱱᱚᱣᱟ ᱟᱹᱲᱟᱹ ᱛᱟᱹᱯᱩᱜ ᱜᱮᱵᱚᱱ ᱟᱲᱟᱝ ᱚᱪᱚᱭᱮᱜᱼᱟ ᱨᱚᱲ ᱡᱚᱦᱚᱜ, ᱩᱱ ᱡᱚᱦᱚᱜ ᱫᱚ ᱢᱟᱜ ᱨᱮ ᱚᱦᱚᱫ ᱵᱟᱵᱚ ᱞᱟᱜᱟᱣᱟ᱾ ᱟᱨ ᱛᱤᱱ ᱡᱚᱦᱚᱜ ᱱᱚᱣᱟ ᱢᱟᱜ ᱟᱹᱲᱟᱹ ᱟᱹᱭᱟᱹᱛ ᱨᱮ ᱢᱟᱜᱽ ᱢᱮᱱᱛᱮ ᱵᱚᱱ ᱟᱲᱟᱝ ᱚᱪᱚᱭᱟ, ᱩᱱ ᱡᱚᱦᱚᱜ ᱫᱚ ᱚᱸᱰᱮ ᱫᱚ ᱢᱟᱜ ᱟᱹᱲᱟᱹ ᱨᱮ ᱚᱦᱚᱫ ᱵᱚ ᱞᱟᱜᱟᱣ ᱞᱮ ᱮᱱᱟᱝ ᱜᱮ ᱚᱱᱟ ᱫᱚ ᱢᱟᱜᱽ ᱢᱮᱱᱛᱮ ᱦᱩᱭᱩᱜᱼᱟ᱾ ᱟᱫᱚ ᱱᱚᱜᱼᱚ ᱱᱟ ᱠᱚᱜᱮ ᱡᱟᱦᱟᱸᱭ ᱠᱚ ᱚᱞᱪᱤᱠᱤ ᱨᱮᱱᱟᱜ ᱛᱟᱹᱯᱩᱜ ᱜᱮᱡᱮᱨ ᱟᱲᱟᱝ ᱚᱞ ᱠᱚ ᱚᱠᱟ ᱞᱮᱠᱟ ᱯᱮ ᱪᱮᱫ ᱟᱠᱟᱱ ᱛᱟᱵᱚᱱᱟ, ᱚᱱᱟ ᱫᱚ ᱟᱯᱮ ᱚᱜ, ᱟᱡ, ᱩᱫ, ᱚᱵ ᱱᱚᱝᱠᱟ ᱯᱮ ᱪᱮᱫ ᱟᱠᱟᱱᱟ ᱥᱮ ᱚᱜᱽ, ᱟᱡᱽ, ᱩᱫ, ᱚᱵ ᱱᱚᱝᱠᱟ ᱯᱮ ᱪᱮᱫ ᱟᱠᱟᱱᱟ? ᱮᱠᱪᱩᱭᱮᱞᱤ ᱱᱚᱣᱟ ᱫᱚ ᱛᱟᱹᱯᱩᱜ ᱜᱮᱡᱮᱨ ᱟᱲᱟᱝ ᱚᱞ ᱛᱤᱱ ᱡᱚᱦᱚᱜ ᱵᱚ ᱢᱮᱱᱮᱫ, ᱚᱱᱟ ᱠᱚᱫᱚ ᱡᱷᱚᱛᱚ ᱛᱟᱹᱯᱩᱜ ᱜᱮ ᱟᱲᱟᱝᱚᱜᱼᱟ, ᱢᱮᱱᱮᱫ ᱫᱚ ᱚ, ᱟᱡ, ᱩᱫ, ᱚᱵ ᱱᱚᱜᱼᱚ ᱱᱚᱝᱠᱟ ᱟᱲᱟᱝᱚᱜᱼᱟ᱾ ᱟᱫᱚ ᱛᱤᱱ ᱡᱚᱦᱚᱜ ᱟᱵᱚ ᱟᱹᱲᱟᱹ ᱵᱚᱱ ᱚᱞᱮᱜᱼᱟ, ᱚᱠᱟ ᱡᱚᱦᱚᱜ ᱯᱟᱨᱦᱟᱲ ᱟᱲᱟᱝ ᱵᱚ ᱚᱞᱮᱜᱼᱟ, ᱚᱠᱟ ᱡᱚᱦᱚᱜ ᱛᱟᱹᱯᱩᱜ ᱟᱲᱟᱝ ᱵᱚ ᱚᱞᱮᱜᱼᱟ, ᱯᱟᱨᱦᱟᱲ ᱟᱲᱟᱝ ᱟᱹᱲᱟᱹ ᱵᱚᱱ ᱨᱚᱲᱮᱫ ᱡᱚᱦᱚᱜ ᱫᱚ, ᱚᱸᱰᱮ ᱫᱚ ᱚᱞ ᱡᱚᱦᱚᱜ ᱫᱚ ᱚᱱᱟ ᱫᱚ ᱚᱦᱚᱫ ᱞᱟᱜᱟᱛᱚᱜᱼᱟ ᱚᱱᱟ ᱨᱮᱫᱚ, ᱟᱨ ᱛᱤᱱ ᱡᱚᱦᱚᱜ ᱛᱟᱹᱯᱩᱜ ᱜᱮᱵᱚᱱ ᱟᱲᱟᱝ ᱦᱚᱪᱚᱭᱮᱜᱼᱟ, ᱚᱸᱰᱮ ᱫᱚ ᱚᱦᱚᱫ ᱫᱚ ᱵᱟᱝ ᱞᱟᱜᱟᱛᱚᱜᱼᱟ᱾ ᱢᱩᱪᱟᱹᱫ ᱨᱮ ᱟᱨ ᱢᱤᱫ ᱫᱷᱟᱣ ᱤᱧ ᱞᱟᱹᱭᱟ, ᱡᱩᱫᱤ ᱟᱵᱚ ᱢᱟᱜ ᱜᱮ ᱚᱞ ᱥᱟᱱᱟᱭᱮᱫ ᱵᱚᱱᱟ, ᱚᱸᱰᱮ ᱫᱚ ᱚᱦᱚᱫ ᱫᱚ ᱵᱟᱝ ᱞᱟᱜᱟᱛᱚᱜᱼᱟ, ᱟᱨ ᱡᱩᱫᱤ ᱢᱟᱜᱽ ᱚᱞ ᱥᱟᱱᱟᱭᱮᱫ ᱵᱚᱱᱟ, ᱩᱱ ᱡᱚᱦᱚᱜ ᱫᱚ ᱚᱱᱟ ᱢᱟᱜ ᱟᱹᱲᱟᱹ ᱨᱮ ᱚᱦᱚᱫ ᱞᱟᱜᱟᱛᱚᱜᱼᱟ᱾ ᱡᱟᱦᱟᱸ ᱞᱮᱠᱟ ᱱᱚᱰᱮ ᱢᱤᱫᱴᱟᱝ ᱦᱩᱰᱤᱧ ᱢᱟᱪᱷᱟ ᱟᱹᱭᱟᱹᱛ ᱮᱢ ᱟᱠᱟᱱᱟ, ᱫᱟᱨᱮ ᱢᱟᱜᱽ ᱢᱮ, ᱮᱱᱠᱷᱟᱱ ᱫᱚ ᱚᱸᱰᱮ ᱫᱚ ᱢᱟᱜ ᱟᱹᱲᱟᱹ ᱨᱮ ᱚᱦᱚᱫ ᱞᱟᱜᱟᱛ ᱞᱮᱱ ᱮᱱᱟᱝ ᱜᱮ ᱚᱱᱟ ᱟᱹᱲᱟᱹ ᱨᱮᱱᱟᱜ ᱟᱲᱟᱝ ᱫᱚ ᱯᱩᱥᱴᱟᱹᱜ ᱠᱟᱱᱟ᱾ ᱥᱮ ᱡᱟᱦᱟᱸ ᱞᱮᱠᱟ ᱟᱵᱚ ᱵᱚ ᱨᱚᱲᱮᱫᱼᱟ, ᱡᱟᱦᱟᱸ ᱞᱮᱠᱟ ᱟᱵᱚ ᱵᱚ ᱟᱲᱟᱝ ᱦᱚᱪᱚᱭᱮᱫᱼᱟ, ᱚᱱᱟ ᱚᱱᱠᱟ ᱟᱲᱟᱝ ᱦᱤᱡᱩᱜ ᱠᱟᱱᱟ᱾ ᱟᱨ ᱡᱩᱫᱤ ᱫᱟᱨᱮ ᱢᱟᱜ ᱢᱮ, ᱫᱟᱨᱮ ᱢᱟᱜ ᱜᱮ ᱚᱞ ᱠᱟᱛᱮ ᱵᱚᱱ ᱵᱟᱹᱜᱤᱭᱟᱜ ᱠᱟᱱᱟ, ᱚᱸᱰᱮ ᱚᱦᱚᱫ ᱵᱟᱵᱚ ᱞᱟᱜᱟᱣᱮᱫᱼᱟ᱾ ᱮᱱᱠᱷᱟᱱ ᱚᱱᱟ ᱫᱚ ᱡᱟᱦᱟᱸᱭ ᱦᱚᱲ ᱠᱚ ᱚᱦᱚᱫ ᱨᱮᱱᱟᱜ ᱴᱷᱟᱹᱣᱠᱟᱹ ᱥᱟᱺᱦᱤᱡ ᱞᱟᱜᱟᱣ ᱠᱚ ᱵᱟᱲᱟᱭᱟ, ᱩᱱᱠᱩ ᱫᱚᱠᱚ ᱯᱟᱲᱦᱟᱣ ᱛᱟᱵᱚᱱᱟ ᱫᱟᱨᱮ ᱢᱟᱜ ᱢᱮ, ᱡᱟᱦᱟᱸ ᱫᱚ ᱢᱤᱫᱴᱟᱝ ᱜᱟᱲ ᱢᱟᱜ ᱜᱮ ᱟᱲᱟᱝᱚᱜ ᱠᱟᱱᱟ ᱟᱨ ᱚᱱᱠᱟ ᱫᱚ ᱟᱵᱚ ᱫᱚ ᱵᱟᱵᱚ ᱨᱚᱲᱟ᱾ ᱱᱚᱣᱟ ᱟᱹᱭᱟᱹᱛ ᱡᱩᱫᱤ ᱟᱵᱚ ᱵᱚ ᱨᱚᱲᱟ, ᱚᱱᱟ ᱫᱚ ᱦᱩᱭᱩᱜ ᱠᱟᱱᱟ ᱫᱟᱨᱮ ᱢᱟᱜᱽ ᱢᱮ᱾ ᱚᱸᱰᱮ ᱫᱚ ᱱᱚᱣᱟ ᱢᱟᱜ ᱟᱹᱲᱟᱹ ᱫᱚ ᱟᱵᱚ ᱫᱚ ᱯᱟᱨᱦᱟᱲ ᱜᱮᱵᱚᱱ ᱟᱲᱟᱝ ᱦᱚᱪᱚᱭᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱠᱟᱹᱴᱤᱡ ᱠᱟᱹᱴᱤᱡ ᱵᱷᱤᱰᱤᱭᱳ ᱟᱹᱜᱩ ᱠᱟᱛᱮᱧ ᱦᱤᱡᱩᱜᱼᱟ, ᱡᱟᱦᱟᱸ ᱦᱚᱛᱮ ᱛᱮᱫᱚ ᱟᱵᱚᱣᱟᱜ ᱚᱦᱚᱫ ᱞᱟᱜᱟᱣ ᱨᱮᱱᱟᱜ ᱮᱴᱠᱮᱴᱚᱬᱮ ᱥᱩᱫᱷᱨᱟᱹᱜᱼᱟ᱾